ᱞᱟᱠᱷ ᱴᱟᱠᱟ ᱨᱮᱱᱟᱜ ᱫᱟᱢᱤ ᱩᱯᱚᱦᱟᱨ ᱵᱟᱫ ᱠᱟᱛᱮ ᱱᱟᱥᱮᱭᱟᱜ ᱥᱚᱢᱚᱭ ᱟᱨ ᱱᱟᱥᱮᱭᱟᱜ ᱠᱮᱭᱟᱨᱤᱝ ᱫᱩᱞᱟᱹᱲᱤᱭᱟᱹ ᱦᱚᱲ ᱴᱷᱮᱱ ᱚᱱᱟ ᱜᱮ ᱟᱹᱰᱤ ᱢᱟᱨᱟᱝ ᱩᱯᱚᱦᱟᱨ ᱠᱟᱱᱟ᱾ ᱫᱩᱞᱟᱹᱲ ᱫᱚ ᱩᱱᱤ ᱜᱮ ᱫᱩᱞᱟᱹᱲᱮᱢ, ᱚᱠᱚᱭ ᱟᱢ ᱫᱩᱞᱟᱹᱲ ᱨᱮᱱᱟᱜ ᱢᱚᱨᱡᱟᱫᱟᱭ ᱮᱢᱟᱢᱟ᱾ ᱟᱢᱟᱜ ᱠᱚᱥᱴᱚᱭ ᱧᱮᱞ ᱞᱮᱠᱷᱟᱱ ᱟᱡ ᱵᱟᱝ ᱨᱟᱜ ᱠᱟᱛᱮ ᱟᱢ ᱚᱨ ᱥᱩᱨ ᱠᱟᱛᱮ ᱢᱮᱫ ᱫᱟᱜ ᱮ ᱡᱚᱫ ᱠᱟᱛᱟᱢᱟ᱾ ᱡᱟᱦᱟᱸ ᱛᱤᱱᱟᱹᱜ ᱜᱮ ᱢᱤᱞᱮ ᱢᱤᱥᱮᱢ ᱛᱟᱦᱮᱱ, ᱥᱟᱹᱜᱟᱹᱭ ᱨᱮ ᱡᱷᱚᱜᱽᱲᱟ ᱡᱷᱟᱹᱴᱤ ᱫᱚ ᱦᱩᱭᱩᱜ ᱜᱮᱭᱟ᱾ ᱟᱨ ᱡᱟᱦᱟᱸ ᱛᱤᱱᱟᱹᱜ ᱜᱮ ᱡᱷᱚᱜᱽᱲᱟ ᱡᱷᱟᱹᱴᱤ ᱫᱚ ᱦᱩᱭᱩᱜ, ᱢᱟᱱᱟᱜ ᱫᱚ ᱦᱩᱭᱩᱜ ᱜᱮᱭᱟ᱾ ᱫᱩᱞᱟᱹᱲ ᱨᱮ ᱡᱚᱛᱚᱣᱟᱜ ᱮᱢ ᱧᱟᱢ ᱜᱮᱭᱟ, ᱢᱮᱱᱠᱷᱟᱱ ᱫᱩᱞᱟᱹᱲᱤᱭᱟᱹ ᱦᱚᱲ ᱟᱢᱟᱜ ᱢᱚᱱᱮ ᱞᱮᱠᱟ ᱫᱚ ᱵᱟᱢ ᱧᱟᱢ ᱫᱟᱲᱮᱣᱟᱭᱟ᱾ ᱜᱩᱨᱩᱛᱛᱚ ᱵᱟᱝ ᱛᱟᱦᱮᱸ ᱞᱮᱱᱠᱷᱟᱱ, ᱢᱤᱫ ᱚᱲᱟᱜ ᱨᱮᱢ ᱛᱟᱦᱮᱸ ᱞᱮᱱᱠᱷᱟᱱ ᱦᱚᱸ ᱥᱟᱺᱜᱤᱧ ᱨᱮ ᱢᱮᱱᱟᱢ ᱞᱮᱠᱟᱢ ᱵᱩᱡᱷᱟᱹᱣᱟ᱾ ᱟᱨ ᱜᱩᱨᱩᱛᱛᱚ ᱛᱟᱦᱮᱸ ᱞᱮᱱᱠᱷᱟᱱ, ᱢᱤᱫ ᱥᱮᱨᱢᱟ ᱞᱟᱛᱟᱨ ᱨᱮᱢ ᱛᱟᱦᱮᱱ ᱨᱮᱦᱚᱸ ᱥᱩᱨ ᱨᱮᱢ ᱛᱟᱦᱮᱱ ᱞᱮᱠᱟᱢ ᱵᱩᱡᱷᱟᱹᱣᱟ᱾ ᱚᱠᱚᱭ ᱥᱟᱹᱨᱤ ᱠᱚ ᱫᱩᱞᱟᱹᱲᱟ, ᱩᱱᱠᱩ ᱟᱢᱟᱜ ᱵᱟᱹᱲᱤᱡ ᱧᱮᱞ ᱠᱟᱛᱮ ᱫᱚ ᱵᱟᱠᱚ ᱵᱟᱹᱜᱤᱭᱟᱢᱟ, ᱵᱚᱨᱚᱝ ᱟᱢᱟᱜ ᱵᱟᱹᱲᱤᱡ ᱥᱩᱫᱷᱨᱟᱹᱣ ᱠᱟᱛᱮ ᱥᱟᱶ ᱨᱮᱠᱚ ᱛᱟᱦᱮᱱᱟ᱾ ᱢᱤᱫᱴᱟᱝ ᱪᱮᱦᱨᱟ ᱦᱚᱲ ᱟᱢ ᱫᱚ ᱛᱤᱥ ᱦᱚᱸ ᱵᱟᱭ ᱥᱩᱠᱷᱤ ᱫᱟᱲᱮᱭᱟᱢᱟ, ᱢᱮᱱᱠᱷᱟᱱ ᱢᱤᱫᱴᱟᱝ ᱱᱟᱯᱟᱭ ᱪᱮᱦᱨᱟ ᱢᱚᱱᱮ ᱟᱢ ᱟᱹᱰᱤ ᱥᱩᱠᱷᱤ ᱫᱚᱦᱚ ᱫᱟᱲᱮᱭᱟᱢᱟ᱾ ᱚᱱᱟᱛᱮ ᱪᱮᱦᱨᱟ ᱦᱚᱲ ᱫᱚ ᱵᱟᱝ, ᱪᱮᱦᱨᱟ ᱢᱚᱱᱮ ᱫᱩᱞᱟᱹᱲᱟᱢ᱾ ᱟᱢᱟᱜ ᱡᱳᱜᱽᱜᱚᱛᱟ ᱠᱷᱚᱱᱟᱜ ᱠᱚᱢ ᱡᱳᱜᱽᱜᱚᱛᱟ ᱨᱮᱱ ᱦᱚᱲ ᱫᱩᱞᱟᱹᱲᱮᱢ᱾ ᱩᱱᱤ ᱟᱢᱟᱜ ᱫᱩᱞᱟᱹᱲ ᱨᱮᱱᱟᱜ ᱟᱹᱰᱤ ᱜᱟᱱ ᱢᱩᱞᱞᱚᱭ ᱮᱢᱟᱢᱟ᱾ ᱡᱚᱛᱚ ᱦᱚᱲ ᱟᱢ ᱠᱚᱥᱴᱚ ᱠᱚ ᱮᱢᱟᱢᱟ᱾ ᱟᱢ ᱠᱷᱟᱹᱞᱤ ᱮᱢᱚᱱ ᱦᱚᱲ ᱥᱮᱸᱫᱽᱨᱟ ᱧᱟᱢᱮ ᱦᱩᱭᱩᱜ ᱛᱟᱢᱟ, ᱚᱠᱚᱭ ᱟᱢ ᱠᱚᱥᱴᱚᱢ ᱥᱟᱦᱟᱣ ᱫᱟᱲᱮᱭᱟᱜᱼᱟ᱾ ᱟᱢ ᱦᱚᱲ ᱡᱟᱢ ᱮᱢᱟᱣᱟᱠᱟᱫ ᱠᱚᱣᱟ, ᱚᱱᱟ ᱵᱚᱫᱚᱞ ᱛᱮ ᱡᱟᱦᱟᱱᱟᱜ ᱟᱞᱚᱢ ᱠᱷᱚᱡᱚᱜᱼᱟ, ᱠᱟᱨᱚᱱ ᱡᱚᱛᱚ ᱦᱚᱲ ᱴᱷᱮᱱ ᱫᱚ ᱟᱢ ᱞᱮᱠᱟ ᱦᱨᱤᱫᱚᱭ ᱫᱚ ᱵᱟᱹᱱᱩᱜ ᱛᱟᱠᱚᱣᱟ᱾ ᱩᱱᱤ ᱵᱟᱹᱜᱤ ᱠᱟᱛᱮ ᱟᱢ ᱟᱞᱚᱢ ᱪᱟᱞᱟᱜᱼᱟ, ᱚᱠᱚᱭ ᱟᱢᱟᱜ ᱦᱟᱡᱟᱨ ᱵᱟᱹᱲᱤᱡ ᱵᱮᱵᱚᱦᱟᱨ ᱧᱮᱞ ᱠᱟᱛᱮ ᱦᱚᱸ ᱟᱢ ᱵᱟᱭ ᱵᱟᱹᱜᱤ ᱟᱠᱟᱫ ᱢᱮᱭᱟ᱾ ᱡᱤᱭᱚᱱ ᱨᱮ ᱩᱱᱤ ᱥᱟᱛᱮᱜ ᱜᱮ ᱛᱟᱦᱮᱱ ᱫᱚᱨᱠᱟᱨ, ᱚᱠᱚᱭᱟᱜ ᱪᱮᱦᱨᱟ ᱠᱷᱚᱱᱟᱜ ᱢᱚᱱᱮ ᱟᱹᱰᱤ ᱢᱚᱡᱽ ᱜᱮ ᱛᱟᱭᱟ᱾ ᱵᱚᱪᱷᱚᱨ ᱠᱷᱚᱱ ᱵᱚᱪᱷᱚᱨ ᱫᱷᱟᱹᱵᱤᱡ ᱢᱤᱫᱴᱟᱝ ᱦᱚᱲ ᱫᱚ ᱛᱤᱥ ᱦᱚᱸ ᱢᱚᱡᱽ ᱵᱟᱠᱚ ᱵᱩᱡᱷᱟᱹᱜᱼᱟ᱾ ᱟᱨ ᱡᱩᱫᱤ ᱢᱚᱡᱽ ᱠᱚ ᱵᱩᱡᱷᱟᱹᱜ ᱠᱷᱟᱱ, ᱛᱚᱵᱮ ᱚᱱᱟ ᱫᱚ ᱢᱚᱡᱽ ᱵᱩᱡᱷᱟᱹᱣ ᱫᱚ ᱵᱟᱝ ᱠᱟᱱᱟ, ᱚᱱᱟ ᱫᱚ ᱫᱩᱞᱟᱹᱲ ᱠᱟᱱᱟ᱾ ᱚᱠᱚᱭ ᱦᱚᱲ ᱟᱹᱰᱤ ᱚᱛᱤᱨᱤᱠᱛᱚ ᱫᱩᱞᱟᱹᱲᱮ ᱧᱟᱢᱟ, ᱩᱱᱤ ᱫᱚ ᱫᱩᱞᱟᱹᱲ ᱨᱮᱱᱟᱜ ᱢᱩᱞᱞᱚ ᱵᱟᱭ ᱵᱩᱡᱷᱟᱹᱣᱟ᱾ ᱢᱩᱞᱞᱚ ᱫᱚ ᱩᱱ ᱥᱚᱢᱚᱭ ᱜᱮᱭ ᱵᱩᱡᱷᱟᱹᱣᱟ, ᱛᱤᱱ ᱥᱚᱢᱚᱭ ᱟᱡ ᱨᱮᱱ ᱫᱩᱞᱟᱹᱲᱤᱭᱟᱹᱭ ᱵᱟᱹᱜᱤᱭᱟᱭᱟ᱾ ᱫᱩᱞᱟᱹᱲᱤᱭᱟᱹ ᱦᱚᱲ ᱫᱚ ᱩᱱᱤ ᱜᱮ, ᱚᱠᱚᱭᱮ ᱮᱜᱮᱨᱟ, ᱥᱟᱥᱚᱱᱟᱭ, ᱟᱵᱟᱨ ᱢᱮᱫ ᱫᱟᱜ ᱡᱚᱨᱚ ᱞᱟᱦᱟᱨᱮ ᱟᱭᱟᱜ ᱫᱩᱞᱟᱹᱲ ᱛᱮ ᱡᱚᱛᱚ ᱫᱩᱠᱮ ᱦᱤᱲᱤᱧ ᱦᱚᱪᱚ ᱢᱮᱭᱟ᱾ ᱫᱩᱞᱟᱹᱲ ᱫᱚ ᱠᱷᱟᱹᱞᱤ ᱟᱢ ᱢᱚᱡᱮᱢ ᱛᱟᱦᱮᱱ, ᱚᱱᱟ ᱫᱚ ᱵᱟᱝ ᱠᱟᱱᱟ᱾ ᱫᱩᱞᱟᱹᱲ ᱫᱚ ᱚᱠᱚᱭᱮᱢ ᱫᱩᱞᱟᱹᱲᱮᱭᱟ, ᱩᱱᱤ ᱦᱚᱸ ᱢᱚᱡᱽ ᱫᱚᱦᱚᱭᱮ ᱦᱩᱭᱩᱜ ᱛᱟᱢᱟ᱾ ᱫᱩᱞᱟᱹᱲ ᱫᱚ ᱡᱚᱛᱚ ᱦᱚᱲ ᱵᱟᱢ ᱫᱩᱞᱟᱹᱲ ᱫᱟᱲᱮᱭᱟᱠᱚᱣᱟ, ᱟᱨ ᱚᱠᱚᱭᱮᱢ ᱫᱩᱞᱟᱹᱲᱮᱭᱟ, ᱩᱱᱤ ᱠᱷᱚᱱ ᱥᱟᱺᱜᱤᱧ ᱨᱮ ᱵᱟᱢ ᱛᱟᱦᱮᱸ ᱫᱟᱲᱮᱭᱟᱜᱼᱟ᱾ ᱫᱩᱞᱟᱹᱲᱮᱫ ᱢᱤᱭᱟᱹᱧ ᱢᱮᱢᱮᱱ ᱥᱚᱦᱚᱡᱽ ᱜᱮᱭᱟ, ᱢᱮᱱᱠᱷᱟᱱ ᱡᱟᱦᱟᱸᱭ ᱫᱩᱞᱟᱹᱲ ᱠᱟᱛᱮ ᱩᱱᱤ ᱯᱟᱥᱮ ᱨᱮ ᱥᱟᱨᱟ ᱡᱤᱵᱚᱱ ᱛᱟᱦᱮᱱ ᱫᱚ ᱵᱟᱝ ᱥᱚᱦᱚᱡᱟ᱾ ᱪᱮᱫᱟᱜ ᱥᱮ ᱡᱚᱛᱚ ᱦᱚᱲ ᱫᱚ ᱫᱩᱞᱟᱹᱲ ᱨᱮᱱᱟᱜ ᱢᱚᱨᱡᱟᱫᱟ ᱫᱚ ᱵᱟᱠᱚ ᱮᱢ ᱫᱟᱲᱮᱭᱟᱜᱼᱟ᱾ ᱠᱚᱥᱴᱚᱢ ᱧᱟᱢ ᱞᱮᱠᱷᱟᱡ ᱛᱤᱥ ᱦᱚᱸ ᱫᱩᱞᱟᱹᱲ ᱫᱚ ᱵᱟᱝ ᱟᱫᱚᱜᱼᱟ᱾ ᱚᱠᱚᱭ ᱫᱩᱞᱟᱹᱲᱮ ᱵᱟᱰᱟᱭᱟ, ᱩᱱᱤ ᱦᱟᱡᱟᱨ ᱠᱚᱥᱴᱚ ᱛᱟᱞᱟ ᱛᱮᱦᱚᱸ ᱫᱩᱞᱟᱹᱲ ᱫᱟᱲᱮᱭᱟᱢᱟ᱾ ᱛᱚ ᱵᱚᱭᱦᱟ ᱠᱚ, ᱵᱷᱤᱰᱤᱭᱳ ᱢᱚᱡᱽ ᱯᱮ ᱧᱮᱞ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ, ᱟᱨ ᱱᱟᱣᱟ ᱱᱟᱣᱟ ᱱᱚᱝᱠᱟᱱ ᱢᱳᱴᱤᱵᱷᱮᱥᱚᱱᱟᱞ ᱵᱷᱤᱰᱤᱭᱳ ᱧᱟᱢ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾